ᱡᱚᱦᱟᱨ ᱜᱮ ᱦᱤᱨᱞᱟᱹ ᱢᱟᱨᱟᱝ ᱵᱩᱨᱩ᱾ ᱟᱨ ᱱᱚᱜᱼᱚᱭ ᱛᱮᱦᱮᱧ ᱯᱮ ᱧᱮᱞᱮᱫ ᱠᱟᱱ, ᱛᱮᱦᱮᱧ ᱫᱚ ᱢᱤᱫᱴᱮᱱ ᱪᱮᱞᱮᱧᱡᱽ ᱵᱷᱤᱰᱤᱭᱳ ᱠᱟᱱ ᱛᱟᱹᱞᱤᱧᱟ, ᱵᱚᱞᱮ ᱤᱧᱟᱹᱜ ᱵᱚᱦᱚᱜ ᱨᱮ ᱥᱤ ᱧᱟᱢ ᱞᱤᱛᱤᱧ ᱠᱷᱟᱡ ᱱᱩᱭ 500 ᱴᱟᱠᱟ ᱵᱚᱞᱮ ᱤᱧᱮ ᱠᱚᱭᱮᱧᱟ, ᱟᱨ ᱵᱟᱭ ᱧᱟᱢ ᱞᱮᱠᱚ ᱠᱷᱟᱡ 500 ᱴᱟᱠᱟ ᱟᱡ ᱞᱟᱜᱟᱣᱮᱭᱟ ᱩᱞᱴᱟᱹᱣ ᱛᱮ᱾ ᱟᱫᱚ ᱱᱩᱭ ᱤᱧᱮ ᱪᱮᱞᱮᱧᱡᱽ ᱠᱟᱫᱤᱧᱟ ᱮᱱᱟᱱ ᱨᱮ, ᱢᱤᱛᱟᱹᱧ ᱠᱟᱱᱟ, "ᱢᱟᱥᱮ ᱟᱹᱰᱤ ᱮᱢ ᱵᱚᱥᱫᱟ, ᱵᱚᱦᱚᱜ ᱵᱟᱫ ᱮᱫ ᱢᱮᱭᱟ᱾" ᱟᱨ ᱵᱟᱭ ᱧᱟᱢ ᱞᱤᱛᱤᱧ ᱠᱷᱟᱡ ᱵᱚᱭᱦᱟ, ᱠᱚᱢᱮᱱᱴ ᱵᱚᱠᱥ ᱨᱮ ᱠᱚᱢᱮᱱᱴ ᱯᱮ, ᱱᱩᱭ ᱪᱮᱫ ᱤᱧ ᱪᱤᱠᱟᱹᱭᱮᱫᱮ ᱠᱟᱱᱟ ᱦᱟᱸᱜ᱾ ᱟᱨ ᱧᱟᱢ ᱞᱤᱛᱤᱧ ᱠᱷᱟᱡ ᱤᱧ 500 ᱴᱟᱠᱟ ᱞᱟᱜᱟᱣ ᱤᱧᱟ᱾ ᱟᱨ ᱠᱩᱥᱤᱭᱟᱜ ᱠᱟᱱᱟ ᱯᱮ ᱟᱹᱰᱤ ᱦᱟᱸᱜ, ᱞᱟᱭᱤᱠ ᱯᱮ, ᱥᱮᱭᱟᱨ ᱯᱮ᱾ ᱟᱨ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱚᱠᱚᱭ ᱠᱟᱱᱟᱭ ᱢᱮᱱᱛᱮ᱾ ᱟᱨ ᱱᱩᱭ ᱟᱹᱰᱤ ᱡᱟᱹᱥᱛᱤ ᱪᱮᱞᱮᱧᱡᱽ ᱠᱟᱫᱤᱧᱟ ᱮᱱᱟᱱ ᱨᱮ, ᱮᱱᱟᱱ ᱥᱮᱛᱟᱜ ᱨᱮ ᱪᱮᱞᱮᱧᱡᱽ ᱠᱟᱫᱤᱧ ᱛᱟᱦᱮᱱᱟ ᱡᱮ ᱵᱚᱞᱮ ᱥᱤᱢ ᱢᱮᱱᱟᱜ ᱠᱚᱛᱟᱢᱟ, ᱟᱨ ᱤᱧ ᱞᱟᱹᱭᱫᱟ ᱵᱟᱹᱱᱩᱜ ᱠᱚᱛᱤᱧᱟ᱾ ᱟᱨ ᱵᱩᱡᱷᱟᱹᱣ ᱜᱮ ᱵᱟᱭ ᱵᱩᱡᱷᱟᱹᱣ ᱫᱟ ᱱᱩᱭ ᱪᱮᱫ ᱤᱧ ᱢᱮᱛᱟᱭᱟ, ᱢᱮᱱᱟᱜ ᱠᱚᱛᱤᱧᱟ ᱥᱮ ᱵᱟᱹᱱᱩᱜ ᱠᱚᱛᱤᱧᱟ᱾ ᱟᱫᱚᱧ ᱢᱮᱛᱟᱭ ᱠᱟᱱᱟ, "ᱫᱮᱞᱟ ᱧᱟᱢ ᱠᱚᱛᱤᱧ ᱢᱮ, ᱤᱧ 500 ᱴᱟᱠᱟ ᱞᱟᱜᱟᱣ, ᱧᱟᱢ ᱞᱤᱛᱤᱧ ᱠᱷᱟᱡ ᱮᱢ, ᱟᱨ ᱵᱟᱢ ᱧᱟᱢ ᱞᱤᱛᱤᱧ ᱠᱷᱟᱡ 500 ᱴᱟᱠᱟ ᱞᱟᱜᱟᱣ ᱢᱟ᱾" ᱦᱮᱸ, ᱪᱮᱞᱮᱧᱡᱽ ᱠᱟᱫᱟᱢ ᱥᱮ ᱵᱟᱝ? ᱦᱮᱸ, ᱨᱚᱲ ᱢᱮ, ᱨᱚᱲ ᱢᱮ᱾ ᱱᱤᱛ ᱫᱚ ᱵᱟᱢ ᱨᱚᱲ ᱫᱟᱲᱮᱭᱟᱜ ᱠᱟᱱᱟ᱾ ᱦᱮᱸ, ᱮᱱᱟᱱ ᱫᱚᱭ ᱦᱮᱸ ᱠᱟᱫᱟ, ᱱᱤᱛ ᱫᱚ ᱵᱟᱭ ᱨᱚᱲ ᱫᱟᱲᱮᱭᱟᱜ ᱠᱟᱱᱟ᱾ ᱱᱤᱛ ᱫᱚ ᱟᱯᱮ ᱥᱟᱢᱟᱝ ᱨᱮᱜᱮ ᱵᱟᱭ ᱨᱚᱲ ᱮᱫᱟ ᱵᱚᱭᱦᱟ᱾ ᱟᱨ ᱪᱮᱫ ᱯᱮ ᱢᱮᱱᱫᱟ ᱥᱟᱹᱨᱤᱜᱮ? ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ᱾ ᱟᱨ ᱡᱚᱦᱟᱨ ᱜᱮ ᱦᱤᱨᱞᱟᱹ ᱢᱟᱨᱟᱝ ᱵᱩᱨᱩ ᱟᱨ ᱠᱮᱨᱟᱞᱟ ᱫᱤᱥᱚᱢ ᱨᱮᱱ ᱟᱨ ᱡᱷᱟᱲᱠᱷᱚᱸᱰ ᱫᱤᱥᱚᱢ ᱨᱮᱱ ᱥᱟᱱᱟᱢ ᱯᱷᱮᱢᱮᱞᱤ ᱠᱚ, ᱯᱷᱮᱥᱵᱩᱠ ᱯᱷᱮᱢᱮᱞᱤ ᱠᱚ, ᱤᱧ ᱥᱮᱫ ᱠᱷᱚᱱ ᱥᱟᱹᱜᱩᱱ ᱡᱚᱦᱟᱨ ᱛᱟᱦᱮᱱ ᱠᱟᱱᱟ᱾ ᱟᱨ ᱵᱷᱤᱰᱤᱭᱳ ᱯᱮ ᱞᱟᱦᱟ ᱥᱮᱫ ᱧᱮᱞ ᱛᱟᱵᱚᱱ ᱯᱮ᱾ ᱵᱟᱭ ᱵᱟᱭ᱾